ᱵᱟᱝ ᱛᱚ ᱢᱮᱱᱟ, ᱢᱟᱨᱟᱣ ᱫᱟᱲᱮᱭᱟᱜ ᱟᱢ ᱥᱮ? ᱢᱟ᱾ ᱟᱨᱚᱧ ᱥᱩᱨᱩᱜᱼᱟ᱾ ᱥᱩᱨᱩᱜ ᱟᱹᱧ, ᱢᱟ᱾ ᱢᱟᱨᱟᱣ ᱢᱮ ᱵᱟᱱ᱾ ᱟᱢ ᱢᱟᱨᱟᱣ ᱢᱮ ᱵᱟᱱ᱾ ᱢᱟ, ᱵᱟᱱ ᱢᱟᱨᱟᱣ ᱢᱮ᱾ Don't touch, but don't touch. ᱢᱟ, ᱵᱟᱱ ᱢᱟᱨᱟᱣ ᱤᱧ ᱢᱮ᱾ ᱛᱤᱱ ᱯᱚᱨᱢᱟᱱᱚ ᱟᱨ ᱯᱟᱨ ᱞᱟᱲᱟᱭ᱾ ᱪᱚᱞᱚ᱾ ᱢᱟ, ᱵᱟᱱ ᱢᱟᱨᱟᱣ ᱢᱮ᱾ ᱡᱚᱴᱮᱫ ᱠᱷᱟᱹᱞᱤ ᱵᱟᱢ ᱧᱟᱢᱟ᱾ ᱦᱮᱞᱳ ᱜᱟᱛᱮ ᱠᱚ, ᱡᱚᱛᱚ ᱠᱚ ᱥᱟᱹᱜᱩᱱ ᱡᱚᱦᱟᱨ᱾ ᱤᱭᱩᱴᱩᱵᱽ ᱪᱮᱱᱮᱞ ᱨᱮ ᱛᱮᱦᱮᱧ ᱦᱮᱡ ᱠᱟᱱ ᱛᱟᱵᱚᱱᱟ ᱢᱤᱫᱴᱮᱱ ᱚᱡᱷᱟ ᱵᱟᱵᱟ ᱟᱨ ᱥᱟᱫᱷᱟᱨᱚᱱ ᱥᱟᱭᱮᱱᱥ ᱨᱮ ᱵᱤᱥᱥᱟᱹᱥᱚᱜ ᱦᱚᱲ ᱢᱤᱫᱴᱮᱱ, ᱡᱟᱦᱟᱸ ᱫᱚ ᱯᱷᱟர்ᱥᱴ ᱨᱮ ᱵᱷᱤᱰᱤᱭᱳ ᱠᱞᱤᱯ ᱵᱚᱱ ᱧᱮᱞ ᱠᱮᱫᱟ, ᱠᱚᱲᱟᱢ ᱚᱴᱟᱜ ᱠᱟᱛᱮ ᱢᱮᱛᱟᱭᱮᱱᱟ, "ᱢᱟ ᱤᱧ ᱟᱢᱟᱜ ᱫᱟᱲᱮ ᱛᱮ ᱚᱴᱟᱝ ᱤᱧ ᱢᱮ", ᱟᱨ ᱱᱚᱣᱟ ᱫᱟᱲᱮ ᱛᱮ ᱚᱴᱟᱝ ᱤᱧ ᱢᱮ, ᱢᱟᱱᱛᱟᱨ ᱫᱟᱲᱮ ᱛᱮ ᱚᱴᱟᱝ ᱤᱧ ᱢᱮ, ᱱᱚᱣᱟ ᱫᱚ ᱪᱮᱫ ᱞᱮᱠᱟᱛᱮ ᱨᱟᱠᱟᱵ ᱮᱱ ᱛᱟᱹᱠᱤᱱᱟ, ᱱᱚᱣᱟ ᱠᱟᱛᱷᱟ ᱵᱚᱱ ᱟᱸᱡᱚᱢᱟ᱾ ᱱᱩᱭ ᱫᱚ ᱢᱤᱫᱴᱟᱝ ᱚᱡᱷᱟ ᱵᱟᱵᱟ ᱠᱟᱱᱟᱭ, ᱟᱵᱚ ᱥᱟᱱᱛᱟᱲ ᱨᱮᱱ ᱠᱟᱱ ᱜᱮᱭᱟᱭ᱾ ᱟᱨ ᱯᱩᱨᱟᱹ ᱱᱩᱭ ᱫᱚ ᱦᱮᱱᱰᱵᱤᱞ ᱵᱮᱱᱟᱨ ᱠᱚ ᱡᱚᱛᱚᱭ ᱵᱮᱱᱟᱣ ᱦᱚᱪᱚ ᱠᱟᱫᱟ᱾ ᱟᱨᱮ ᱢᱮᱛᱟ ᱠᱚ ᱠᱟᱱᱟ, "ᱤᱧ ᱫᱚ ᱱᱚᱣᱟ ᱠᱚ ᱢᱟᱱᱛᱟᱨᱤᱧ ᱵᱟᱲᱟᱭᱟ ᱟᱨ ᱱᱚᱝᱠᱟᱱ ᱱᱚᱝᱠᱟᱱᱟᱜ ᱤᱧ ᱠᱟᱹᱢᱤ ᱫᱟᱲᱮᱭᱟᱜᱼᱟ", ᱟᱨ ᱚᱱᱟ ᱠᱚᱭ ᱪᱷᱟᱯᱟᱣ ᱠᱟᱫᱟ ᱟᱨᱮ ᱯᱨᱚᱪᱟᱨ ᱮᱫᱟ᱾ ᱟᱫᱚ ᱚᱱᱟᱛᱮ ᱨᱚᱵᱤᱱ ᱦᱮᱢᱵᱨᱚᱢᱮ ᱯᱷᱳᱱ ᱠᱟᱛᱮ ᱢᱮᱛᱟᱭᱟ ᱡᱮ, "ᱟᱢᱨᱮ ᱜᱩᱱ ᱢᱮᱱᱟᱜ ᱛᱟᱢᱟ?" ᱟᱫᱚ ᱩᱱᱤ ᱢᱮᱱᱫᱟ, "ᱦᱮᱸ, ᱢᱮᱱᱟᱜ ᱛᱤᱧᱟ᱾ ᱡᱩᱫᱤ ᱤᱧ ᱥᱟᱢᱟᱝ ᱨᱮᱢ ᱦᱮᱡ ᱞᱮᱱᱠᱷᱟᱱ ᱤᱧᱟᱹᱜ ᱢᱟᱱᱛᱟᱨ ᱛᱤᱧ ᱪᱤᱰᱤᱨ ᱦᱚᱪᱚ ᱢᱮᱭᱟ ᱟᱨᱤᱧ ᱚᱴᱟᱝ ᱢᱮᱭᱟ", ᱚᱱᱠᱟᱭ ᱢᱮᱛᱟᱫᱮ ᱛᱟᱦᱮᱸ ᱠᱟᱱᱟ᱾ ᱟᱨ ᱚᱱᱟ ᱡᱤᱱᱤᱥ ᱜᱮ ᱟᱫᱚ ᱨᱚᱵᱤᱱ ᱦᱮᱢᱵᱨᱚᱢ ᱫᱚᱭ ᱥᱮᱱ ᱮᱱᱟ ᱟᱨ ᱚᱱᱠᱟ ᱢᱤᱫᱴᱮᱡ ᱜᱚᱴᱷᱚᱱ ᱠᱚ ᱫᱚᱦᱚ ᱠᱮᱫᱟ ᱟᱨ ᱚᱸᱰᱮ ᱠᱚ ᱧᱟᱯᱟᱢᱚᱜ ᱠᱟᱱᱟ ᱠᱚ ᱟᱨ ᱥᱟᱢᱱᱟ ᱥᱟᱢᱱᱤ ᱠᱚ ᱧᱟᱯᱟᱢᱚᱜ ᱠᱟᱱᱟ᱾ ᱟᱨ ᱚᱱᱟ ᱥᱟᱢᱱᱟ ᱥᱟᱢᱱᱤ ᱢᱮᱛᱟᱭ ᱠᱟᱱᱟ, "ᱢᱟ ᱟᱢᱟᱜ ᱢᱟᱱᱛᱟᱨ ᱫᱟᱲᱮ ᱛᱮ ᱤᱧ ᱱᱚᱸᱰᱮ ᱠᱷᱚᱱ ᱚᱴᱟᱝ ᱤᱧ ᱢᱮ ᱟᱨ ᱪᱤᱰᱤᱨ ᱦᱚᱪᱚᱧ ᱢᱮ, ᱟᱢᱟᱜ ᱪᱮᱫ ᱪᱚ ᱚᱱᱠᱟᱱᱟᱜ ᱢᱮᱱᱟᱜ ᱡᱟᱦᱟᱸ ᱫᱚ ᱦᱟᱦᱟᱲᱟ ᱜᱮ ᱦᱩᱭᱩᱜ, ᱡᱟᱦᱟᱸ ᱫᱚ ᱵᱤᱱᱟᱹ ᱠᱮᱢᱤᱠᱮᱞ ᱛᱮ ᱡᱟᱦᱟᱱᱟᱜ ᱡᱤᱱᱤᱥ ᱦᱩᱭᱩᱜ, ᱚᱱᱠᱟᱱᱟᱜ ᱠᱟᱹᱢᱤ ᱢᱮ᱾" ᱟᱫᱚ ᱡᱚᱠᱷᱚᱱ ᱚᱱᱟ ᱢᱚᱱᱫᱚᱱ ᱦᱮᱢᱵᱨᱚᱢ ᱡᱟᱦᱟᱸ ᱚᱡᱷᱟ, ᱩᱱᱤ ᱫᱚ ᱵᱟᱭ ᱫᱟᱲᱮᱭᱟᱜ ᱠᱟᱱᱟ᱾ ᱟᱨ ᱩᱱᱤ ᱵᱚᱱ ᱧᱮᱞ ᱫᱟᱲᱮᱭᱟᱜ ᱠᱟᱱᱟ, ᱟᱨ ᱯᱩᱨᱟᱹ ᱡᱚᱛᱚ ᱡᱷᱟᱲ ᱯᱷᱩᱸᱠ ᱡᱚᱛᱚᱭ ᱠᱟᱹᱢᱤ ᱠᱮᱫᱟ, ᱢᱮᱱᱠᱷᱟᱱ ᱵᱟᱭ ᱠᱟᱹᱢᱤ ᱫᱟᱲᱮᱭᱟᱫᱟ᱾ ᱟᱨ ᱦᱮᱸ ᱜᱟᱛᱮ ᱠᱚ, ᱛᱮᱦᱮᱧ ᱢᱮᱛᱟ ᱯᱮ ᱠᱟᱱᱟ ᱚᱱᱟᱜᱮ, ᱛᱮᱦᱮᱧ ᱚᱱᱠᱟᱱ ᱚᱡᱷᱟ ᱠᱚ ᱢᱮᱱᱟᱜ ᱠᱚᱣᱟ᱾ ᱟᱨ ᱱᱩᱭ ᱡᱟᱦᱟᱸᱭ ᱢᱚᱱᱫᱚᱱ ᱦᱮᱢᱵᱨᱚᱢ ᱢᱮᱱᱟᱭᱟ, ᱱᱩᱭ ᱞᱮᱠᱟ ᱵᱚᱞᱮ ᱦᱚᱲ ᱚᱱᱠᱟᱱᱟᱜ ᱠᱷᱟᱹᱞᱤ ᱞᱩᱴ ᱢᱟᱨ ᱨᱮᱭᱟᱜ ᱠᱚ ᱠᱟᱹᱢᱤᱭᱮᱫᱟ᱾ ᱱᱮᱛᱟᱨ ᱵᱤᱡᱽᱱᱮᱥ ᱨᱮᱭᱟᱜ ᱠᱚ ᱠᱩᱨᱩᱢᱩᱴᱩ ᱠᱟᱫᱟ, ᱵᱤᱡᱽᱱᱮᱥ ᱞᱮᱠᱟ ᱠᱚ ᱱᱚᱣᱟ ᱠᱚ ᱪᱟᱞᱟᱣ ᱮᱫᱟ, ᱵᱚᱞᱮ ᱱᱚᱣᱟ ᱠᱷᱚᱱ ᱯᱚᱭᱥᱟ ᱠᱟᱢᱟᱣ ᱨᱮᱭᱟᱜ ᱠᱩᱨᱩᱢᱩᱴᱩᱭᱮᱫᱟ᱾ ᱱᱩᱠᱩ ᱨᱮ ᱥᱟᱹᱨᱤᱭᱟᱜ ᱫᱚ ᱟᱹᱰᱤ ᱠᱚᱢ ᱜᱮ ᱢᱮᱱᱟᱜᱼᱟ, ᱟᱹᱰᱤ ᱠᱚᱢ ᱠᱚᱣᱟᱜ ᱜᱮ ᱢᱮᱱᱟᱜᱼᱟ, ᱟᱹᱰᱤ ᱠᱚᱢᱟᱜ ᱜᱮ ᱪᱟᱞᱟᱜ ᱠᱟᱱᱟ᱾ ᱟᱨ ᱛᱮᱦᱮᱧ ᱵᱚᱱ ᱵᱩᱡᱽ ᱫᱟᱲᱮᱭᱟᱜ ᱠᱟᱱᱟ, ᱥᱟᱢᱱᱮ ᱨᱮ ᱵᱚᱱ ᱧᱮᱞ ᱠᱮᱫᱟ ᱟᱨ ᱱᱚᱝᱠᱟᱱᱟᱜ ᱪᱮᱞᱮᱧᱡᱽ ᱵᱚᱱ ᱧᱮᱞ ᱠᱮᱫᱟ, ᱵᱚᱞᱮ ᱩᱱᱤ ᱟᱡ ᱥᱟᱢᱱᱮ ᱨᱮ ᱥᱮᱱ ᱮᱱᱟ, ᱠᱚᱲᱟᱢ ᱚᱴᱟᱜ ᱠᱟᱛᱮ ᱢᱮᱛᱟᱭ ᱠᱟᱱᱟ, "ᱢᱟ, ᱟᱢᱟᱜ ᱫᱟᱲᱮ ᱢᱮᱱᱟᱜ ᱠᱷᱟᱡ ᱟᱢ ᱢᱟᱱᱛᱟᱨ ᱫᱟᱲᱮ ᱛᱮ ᱤᱧ ᱚᱴᱟᱝ ᱤᱧ ᱢᱮ ᱟᱨ ᱡᱤᱣᱤᱧ ᱟᱞᱟᱭᱟ ᱚᱱᱟᱨᱮ, ᱟᱨ ᱫᱤᱥᱚᱢ ᱦᱚᱲ ᱵᱟᱠᱷᱨᱟ ᱛᱮ᱾" ᱟᱨ ᱱᱩᱭᱟᱜ ᱪᱮᱞᱮᱧᱡᱽ ᱚᱱᱟ ᱠᱚᱨᱮ ᱥᱟᱵᱟᱥ ᱤᱧ ᱮᱢᱟᱭ ᱠᱟᱱᱟ, ᱱᱚᱝᱠᱟᱱ ᱰᱷᱩᱝᱜᱤ ᱵᱟᱵᱟ ᱠᱚ ᱥᱮᱵᱟ ᱠᱚ ᱨᱮᱭᱟᱜ᱾ ᱴᱷᱤᱠ ᱜᱮᱭᱟ ᱜᱟᱛᱮ ᱠᱚ, ᱱᱚᱝᱠᱟᱱ ᱰᱷᱩᱝᱜᱤ ᱵᱟᱵᱟ ᱴᱷᱮᱡ ᱠᱷᱚᱱ ᱵᱟᱧᱪᱟᱜ ᱯᱮ᱾ ᱟᱨ ᱱᱚᱣᱟ ᱨᱮ ᱯᱷᱩᱞ ᱵᱷᱤᱰᱤᱭᱳ ᱧᱮᱞ ᱥᱟᱱᱟᱭᱮᱫ ᱯᱮ ᱠᱷᱟᱡ, ᱯᱩᱨᱟᱹ 2-3 ᱜᱷᱚᱱᱴᱟ ᱠᱚ ᱵᱤᱛᱟᱹᱣ ᱠᱟᱫᱟ᱾ ᱟᱨ ᱚᱱᱟ ᱨᱮ ᱯᱷᱩᱞ ᱵᱷᱤᱰᱤᱭᱳ ᱢᱮᱱᱟᱜᱼᱟ, ᱥᱟᱶᱛᱟ ᱮᱵᱷᱮᱱ ᱢᱤᱫᱴᱮᱡ ᱤᱭᱩᱴᱩᱵᱽ ᱪᱮᱱᱮᱞ ᱢᱮᱱᱟᱜᱼᱟ, ᱤᱭᱩᱴᱩᱵᱽ ᱪᱮᱱᱮᱞ ᱨᱮᱜᱮ ᱢᱮᱱᱟᱜᱼᱟ ᱱᱚᱣᱟ ᱯᱷᱩᱞ ᱵᱷᱤᱰᱤᱭᱳ᱾ ᱟᱨ ᱚᱱᱟ ᱨᱮ ᱞᱤᱝᱠ ᱤᱧᱟᱹᱜ ᱰᱤᱥᱠᱨᱤᱯᱥᱚᱱ ᱵᱚᱠᱥ ᱨᱮᱧ ᱮᱢ ᱠᱟᱜᱼᱟ᱾ ᱡᱩᱫᱤ ᱟᱯᱮᱭᱟᱜ ᱟᱨ ᱡᱟᱦᱟᱱᱟᱜ ᱨᱟᱭ ᱢᱮᱱᱟᱜ ᱠᱷᱟᱡ, ᱠᱚᱢᱮᱱᱴ ᱵᱚᱠᱥ ᱨᱮ ᱞᱟᱹᱭ ᱛᱟᱵᱚᱱ ᱯᱮ ᱟᱨ ᱵᱟᱲᱟᱭ ᱦᱚᱪᱚᱧ ᱯᱮ ᱪᱮᱫ ᱥᱟᱹᱨᱤ ᱠᱟᱛᱷᱟ ᱪᱮᱫ ᱠᱟᱱᱟ ᱢᱮᱱᱛᱮ, ᱟᱨ ᱟᱯᱮᱭᱟᱜ ᱢᱚᱱᱮ ᱪᱮᱫ ᱠᱟᱱᱟ ᱢᱮᱱᱛᱮ᱾ ᱥᱟᱹᱨᱤ ᱠᱟᱛᱷᱟ ᱪᱮᱫ ᱠᱟᱱᱟ? ᱥᱟᱹᱨᱤ ᱠᱟᱛᱷᱟ ᱫᱚ ᱧᱮᱞ ᱮᱱᱟ, ᱟᱯᱮᱭᱟᱜ ᱢᱚᱱᱮ ᱨᱮ ᱪᱮᱫ ᱢᱮᱱᱟᱜᱼᱟ ᱚᱱᱟ ᱠᱚᱢᱮᱱᱴ ᱵᱚᱠᱥ ᱨᱮ ᱞᱟᱹᱭ ᱯᱮ᱾ ᱟᱭᱢᱟ ᱠᱟᱛᱷᱟ ᱵᱩᱡᱷᱟᱹᱣ ᱠᱮᱫᱟ ᱟᱨ ᱱᱚᱸᱰᱮ ᱜᱮᱧ ᱢᱩᱪᱟᱹᱫ ᱮᱫᱟ᱾ ᱟᱨ ᱱᱮᱠᱥᱴ ᱵᱷᱤᱰᱤᱭᱳ ᱨᱮ ᱧᱟᱯᱟᱢ ᱠᱟᱱᱟ ᱟᱨ ᱨᱟᱹᱥᱠᱟᱹ ᱥᱟᱞᱟᱜ ᱛᱮ᱾ ᱢᱟ ᱟᱪᱪᱷᱟ, ᱡᱚᱦᱟᱨ᱾